ᱛᱮᱦᱮᱧᱟᱜ ᱡᱩᱜᱽ ᱨᱮ ᱡᱩᱫᱤ ᱚᱞᱚᱜ ᱯᱟᱲᱦᱟᱜ ᱵᱟᱝ ᱛᱟᱦᱮᱱ ᱠᱷᱟᱱ, ᱟᱹᱠᱤᱞ ᱦᱟᱢᱮᱴ ᱡᱩᱫᱤ ᱵᱟᱝ ᱛᱟᱦᱮᱱ ᱠᱷᱟᱱ, ᱱᱚᱣᱟ ᱫᱩᱱᱤᱭᱟᱹ ᱨᱮ ᱛᱟᱦᱮᱸ ᱠᱟᱛᱮ ᱫᱚ ᱡᱟᱦᱟᱱ ᱞᱟᱵᱷ ᱜᱮ ᱵᱟᱹᱱᱩᱜᱼᱟ᱾ ᱚᱱᱮᱢ ᱢᱮᱱ ᱞᱮᱠᱟ, ᱢᱟᱱᱮ, ᱦᱟᱹᱱᱤ ᱱᱟᱹᱭ ᱪᱮᱫ ᱮᱢ ᱱᱟᱪᱟᱣ ᱦᱚᱪᱚᱜᱼᱟ᱾ ᱟᱫᱚ ᱚᱱᱟᱜᱮ, ᱟᱨ ᱛᱮᱦᱮᱧ ᱟᱵᱚ ᱥᱚᱢᱟᱡᱽ ᱠᱷᱚᱱ ᱫᱚ ᱪᱮᱫ ᱠᱚ ᱢᱮᱱᱟ, ᱨᱟᱠᱟᱵᱚᱜ ᱞᱟᱹᱜᱤᱫ ᱫᱚ ᱟᱹᱰᱤ ᱡᱟᱹᱨᱩᱲ ᱢᱮᱱᱟᱜᱼᱟ᱾ ᱟᱨ ᱱᱚᱝᱠᱟ ᱜᱮ ᱱᱚᱣᱟ ᱟᱞᱮ ᱟᱥᱟᱢ ᱫᱤᱥᱚᱢ ᱨᱮᱱᱟᱜ ᱩᱫᱟᱞᱜᱩᱲᱤ ᱰᱤᱥᱴᱨᱤᱠᱴ ᱨᱮᱱᱟᱜ ᱱᱚᱣᱟ ᱡᱟᱵᱲᱮ ᱴᱚᱞᱟ VCDC ᱠᱷᱚᱱ ᱦᱚᱸ ᱠᱩᱲᱤ ᱠᱚᱲᱟ ᱠᱚ ᱯᱚᱨᱤᱠᱠᱷᱟ ᱨᱮ, ᱢᱟᱱᱮ, ᱢᱮᱴᱨᱤᱠ ᱟᱨ ᱦᱟᱭᱟᱨ ᱥᱮᱠᱮᱱᱰᱟᱨᱤ ᱨᱮᱠᱚ ᱯᱟᱥ ᱟᱠᱟᱫᱟ᱾ ᱟᱫᱚ ᱚᱱᱟᱛᱮ ᱩᱱᱠᱩ ᱠᱚ ᱛᱮᱦᱮᱧ ᱫᱚ ᱛᱷᱚᱲᱟ ᱜᱟᱱ ᱩᱫᱽᱜᱟᱹᱣ ᱱᱟ ᱮᱢᱟᱣᱟᱠᱚ ᱞᱮᱠᱟ ᱟᱨ ᱠᱚᱝᱜᱨᱮᱪᱩᱞᱮᱥᱚᱱᱥ ᱮᱢᱟᱣᱟᱠᱚ ᱞᱮᱠᱟ ᱱᱚᱣᱟ ᱡᱟᱵᱲᱮ ᱴᱚᱞᱟ ᱟᱥᱩ ᱤᱭᱩᱱᱤᱴ ᱮ ᱚᱨᱜᱟᱱᱟᱭᱤᱡᱽ ᱟᱠᱟᱫᱟ ᱱᱚᱰᱮ ᱯᱷᱤᱞᱰ ᱨᱮ, ᱟᱞᱮ ᱚᱲᱟᱜ ᱥᱩᱨ ᱨᱮᱜᱮ᱾ ᱟᱫᱚ ᱫᱮᱞᱟ ᱛᱮᱦᱮᱧ ᱚᱱᱟ ᱯᱨᱳᱜᱨᱟᱢ ᱨᱮᱵᱚᱱ ᱥᱮᱞᱮᱫ ᱞᱮᱱ ᱜᱮ᱾ ᱟᱫᱚ ᱛᱚᱵᱮ ᱠᱷᱟᱱ ᱯᱨᱳᱜᱨᱟᱢ ᱫᱚ ᱮᱠᱮᱵᱟᱨᱮ ᱱᱚᱣᱟ ᱥᱠᱩᱞ ᱨᱮᱜᱮ ᱦᱩᱭᱩᱜ ᱠᱟᱱᱟ, ᱚᱲᱟᱜ ᱥᱩᱨ ᱨᱮᱜᱮ ᱢᱮᱱᱟᱜᱼᱟ᱾ ᱟᱫᱚ ᱦᱮᱡ ᱡᱟᱨᱣᱟᱭᱮᱱᱟ ᱠᱚ ᱡᱟᱹᱱᱤᱡ ᱥᱴᱩᱰᱮᱱᱴᱥ ᱠᱚᱫᱚ, ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱛᱚᱵᱮ ᱱᱚᱣᱟ ᱥᱠᱩᱞ ᱨᱮᱱᱟᱜ ᱢᱤᱫ ᱠᱞᱟᱥᱨᱩᱢ ᱨᱮᱜᱮ ᱞᱮ ᱮᱦᱚᱵ ᱠᱮᱫᱟ ᱟᱨ ᱮᱨᱤᱭᱟ ᱨᱮᱱ ᱟᱥᱩ ᱨᱮᱱ ᱯᱨᱮᱥᱤᱰᱮᱱᱴ ᱦᱚᱛᱮ ᱛᱮᱜᱮ ᱱᱚᱣᱟ ᱯᱨᱳᱜᱨᱟᱢ ᱫᱚ ᱮᱦᱚᱵ ᱤᱫᱤᱭᱮᱱᱟ ᱟᱨ ᱥᱴᱩᱰᱮᱱᱴ ᱠᱚᱣᱟᱜ ᱤᱱᱴᱨᱳᱰᱟᱠᱥᱚᱱ ᱛᱷᱚᱲᱟ ᱵᱚᱱ ᱧᱮᱞ ᱠᱟᱜ ᱞᱮᱜᱮ᱾ ᱴᱷᱤᱠ ᱜᱮᱭᱟ, ᱛᱚᱵᱮ ᱥᱟᱨᱦᱟᱣ᱾ ᱛᱚᱵᱮ ᱚᱱᱠᱟᱜᱮ ᱡᱚᱛᱚ ᱥᱴᱩᱰᱮᱱᱴᱥ ᱞᱮ ᱞᱟᱹᱭ ᱦᱚᱪᱚ ᱠᱮᱫ ᱠᱚᱣᱟ ᱡᱮ ᱟᱯᱮ ᱫᱚ ᱚᱠᱟ ᱥᱠᱩᱞ ᱠᱷᱚᱱ ᱯᱮ ᱯᱟᱥ ᱠᱮᱫᱟ ᱟᱨ ᱛᱤᱱᱟᱹᱜ ᱯᱟᱨᱥᱮᱱᱴᱮᱡᱽ ᱛᱮ ᱟᱨ ᱟᱯᱮᱭᱟᱜ ᱡᱤᱵᱚᱱ ᱨᱮ ᱞᱚᱠᱥᱭᱚ ᱪᱮᱫ ᱠᱟᱱ ᱛᱟᱯᱮᱭᱟ, ᱪᱮᱫ ᱯᱮ ᱵᱮᱱᱟᱜᱼᱟ᱾ ᱛᱚᱵᱮ ᱚᱱᱠᱟᱜᱮ ᱜᱟᱞᱢᱟᱨᱟᱣ ᱵᱟᱲᱟ ᱠᱟᱛᱮ ᱚᱱᱠᱟᱜᱮ ᱟᱞᱮ ᱠᱚ ᱥᱮᱫ ᱛᱮᱦᱚᱸ ᱢᱤᱫ ᱵᱟᱨ ᱠᱟᱛᱷᱟ ᱞᱮ ᱞᱟᱹᱭ ᱠᱮᱫᱟ ᱟᱨ ᱚᱱᱠᱟᱜᱮ ᱜᱟᱹᱠᱷᱩᱲ ᱠᱚᱠᱚ ᱛᱟᱦᱮᱸ ᱠᱟᱱᱟ ᱟᱨ ᱩᱱᱠᱩ ᱠᱚ ᱵᱩᱡᱷᱟᱹᱣ ᱵᱟᱲᱟᱣᱟᱫ ᱠᱚᱣᱟ ᱟᱨ ᱚᱱᱟ ᱥᱮᱫ ᱛᱮ ᱤᱱᱟᱹ ᱠᱟᱛᱮ ᱥᱴᱩᱰᱮᱱᱴᱥ ᱛᱷᱚᱲᱟ ᱜᱟᱱ ᱩᱫᱽᱜᱟᱹᱣᱱᱟ ᱮᱢ ᱠᱟᱛᱮ ᱞᱮ ᱱᱚᱝᱠᱟ ᱞᱮ ᱯᱷᱮᱞᱤᱥᱤᱴᱮᱥᱚᱱ ᱠᱮᱫ ᱠᱚᱣᱟ, ᱢᱟᱱᱮ ᱢᱟᱱ ᱞᱮ ᱮᱢᱟᱜ ᱠᱚᱣᱟ᱾ ᱟᱨ ᱤᱱᱟᱹ ᱛᱟᱭᱱᱚᱢ ᱜᱮ ᱜᱨᱩᱯ ᱯᱷᱳᱴᱳ ᱦᱟᱛᱟᱣ ᱠᱟᱛᱮ ᱯᱨᱳᱜᱨᱟᱢ ᱞᱮ ᱢᱩᱪᱟᱹᱫ ᱠᱮᱫᱟ᱾ ᱦᱮᱸ, ᱯᱨᱳᱜᱨᱟᱢ ᱫᱚ ᱱᱤᱛᱚᱜ ᱫᱚ ᱪᱟᱵᱟᱭᱮᱱᱟ ᱟᱨ ᱟᱹᱰᱤ ᱢᱚᱡᱽ ᱛᱮᱜᱮ ᱯᱨᱳᱜᱨᱟᱢ ᱫᱚ ᱦᱩᱭᱱᱟ᱾ ᱟᱨ ᱤᱧ ᱦᱚᱸ ᱨᱚᱲ ᱨᱮᱱᱟᱜ ᱟᱹᱛ ᱚᱯᱥᱚᱨ ᱠᱚ ᱮᱢᱟᱣᱫᱤᱧᱟ ᱟᱨ ᱦᱚᱸᱜᱼᱚᱭ ᱠᱚ ᱟᱛᱟᱝ ᱫᱟᱨᱟᱢ ᱠᱤᱫᱤᱧᱟ ᱟᱨ ᱛᱷᱚᱲᱟ ᱜᱟᱱ ᱞᱮᱠᱪᱟᱨ ᱤᱧ ᱮᱢ ᱠᱮᱫᱟ ᱟᱨ ᱢᱳᱴᱤᱵᱷᱮᱴ ᱤᱧ ᱮᱢᱟᱫ ᱠᱚᱣᱟ᱾ ᱟᱫᱚ ᱟᱥᱚᱜ ᱠᱟᱹᱱᱟᱹᱧ ᱡᱟᱛᱮ ᱢᱚᱡᱽ ᱛᱮᱠᱚ ᱯᱟᱲᱦᱟᱜ ᱟᱨ ᱱᱚᱝᱠᱟ ᱜᱮ ᱟᱵᱚᱣᱟᱜ ᱛᱚᱵᱮ ᱥᱮ ᱦᱮᱸ ᱱᱚᱝᱠᱟ ᱜᱮ ᱥᱚᱢᱟᱡᱽ ᱞᱟᱦᱟᱜ ᱛᱟᱵᱚᱱᱟ᱾ ᱟᱨ ᱚᱠᱚᱭ ᱠᱚ ᱯᱟᱲᱦᱟᱜ ᱥᱴᱩᱰᱮᱱᱴᱥ ᱠᱚᱯᱮ ᱧᱮᱞᱮᱫ ᱠᱟᱱ, ᱟᱯᱮ ᱦᱚᱸ ᱮᱠᱮᱵᱟᱨᱮ ᱡᱳᱨ ᱞᱟᱜᱟᱣ ᱠᱟᱛᱮ ᱯᱟᱲᱦᱟᱣ ᱛᱟᱵᱚᱱ ᱯᱮ, ᱮᱠᱮᱵᱟᱨᱮ ᱟᱹᱰᱤ ᱡᱳᱨ ᱜᱮᱨ ᱵᱤᱫ ᱠᱟᱛᱮ ᱯᱟᱲᱦᱟᱜ ᱛᱟᱵᱚᱱ ᱯᱮ, ᱡᱮᱢᱚᱱ ᱟᱵᱚ ᱦᱚᱸ ᱟᱵᱚᱣᱟᱜ ᱥᱚᱢᱟᱡᱽ ᱞᱟᱹᱜᱤᱫ ᱡᱟᱦᱟᱱ ᱠᱚᱵᱚᱱ ᱦᱩᱭ ᱫᱟᱲᱮᱭᱟᱜᱼᱟ᱾ ᱢᱟ ᱛᱚᱵᱮ ᱱᱚᱝᱠᱟᱱᱟᱜ ᱱᱚᱣᱟ ᱵᱷᱤᱰᱤᱭᱳ ᱡᱟᱹᱨᱩᱲ ᱜᱮ ᱥᱮᱭᱟᱨ ᱛᱟᱵᱚᱱ ᱯᱮ, ᱡᱟᱛᱮ ᱚᱠᱚᱭ ᱠᱚ ᱯᱟᱲᱦᱟᱜ ᱠᱩᱲᱤ ᱠᱚᱲᱟ ᱠᱚ ᱢᱮᱱᱟᱜ ᱠᱚ, ᱡᱮᱢᱚᱱ ᱩᱱᱠᱩ ᱦᱚᱸ ᱩᱫᱽᱜᱟᱹᱣᱱᱟ ᱠᱚ ᱧᱟᱢ ᱥᱮᱫ ᱛᱮ ᱟᱠᱚᱣᱟᱜ ᱡᱤᱵᱚᱱ ᱨᱮᱠᱚ ᱞᱟᱦᱟ ᱫᱟᱲᱮᱭᱟᱜ ᱢᱟ᱾ ᱡᱚᱛᱚ ᱠᱚ ᱡᱚᱦᱟᱨ᱾